ᱟᱛ, ᱟᱜ, ᱟᱝ, ᱟᱞ, ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱛ, ᱟᱲ, ᱟᱭ᱾ ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ ᱟᱨ ᱢᱤᱫᱴᱟᱝ ᱵᱷᱤᱰᱤᱭᱳ ᱥᱟᱱᱟᱢ ᱠᱚ ᱟᱛᱟᱝ ᱫᱟᱨᱟᱢ᱾ ᱛᱚᱵᱮ ᱛᱮᱦᱮᱧ ᱫᱚ ᱧᱮᱞᱟᱵᱚ ᱟᱛ ᱭᱟᱜ ᱠᱤᱪᱷᱩ ᱟᱛ ᱭᱟᱜ ᱚ ᱠᱷᱚᱱ ᱚᱦ ᱫᱷᱟᱹᱵᱤᱡ ᱥᱮ, ᱦᱮᱸ ᱥᱮ, ᱚᱛ ᱠᱷᱚᱱ ᱚᱦ ᱫᱷᱟᱹᱵᱤᱡ ᱚᱠᱟᱨᱮ ᱟᱛ ᱪᱮᱫ ᱞᱮᱠᱟ ᱞᱟᱜᱟᱣ ᱞᱮᱠᱷᱟᱱ ᱚᱠᱟ ᱞᱮᱠᱟ ᱥᱟᱵᱟᱫᱚᱜ ᱠᱟᱱᱟ, ᱚᱠᱟ ᱞᱮᱠᱟ ᱟᱲᱟᱝᱚᱜ ᱠᱟᱱᱟ, ᱚᱱᱟ ᱵᱚ ᱧᱮᱞᱮᱜᱼᱟ᱾ ᱟᱵᱚ ᱚ ᱛᱮᱵᱚ ᱧᱮᱞ ᱟᱠᱟᱫᱼᱟ, ᱚ ᱛᱮ ᱚᱦ ᱫᱷᱟᱹᱵᱤᱡ, ᱦᱮᱸ ᱥᱮ, ᱛᱤᱱᱟᱹᱜ ᱟ ᱛᱮᱵᱚ ᱧᱮᱞᱟ᱾ ᱱᱚᱣᱟ ᱚ ᱛᱮᱵᱚ ᱧᱮᱞ ᱞᱮᱜᱼᱟ, ᱱᱚᱝᱠᱟ ᱛᱮ ᱛᱮᱦᱮᱧ ᱫᱚ ᱟ ᱛᱮ ᱯᱟᱨᱮ᱾ ᱱᱚᱰᱮ ᱠᱷᱚᱱ ᱥᱴᱟᱨᱴ ᱟᱵᱚ, ᱦᱮᱸ ᱥᱮ᱾ ᱡᱚᱛᱚ ᱟ ᱛᱮᱵᱚ ᱛᱮᱦᱮᱧ ᱫᱚ ᱟᱹᱭᱩᱨᱟᱵᱚ᱾ ᱪᱮᱫ ᱠᱚ ᱤᱭᱟᱹ ᱠᱟᱱᱟ? ᱚᱛ, ᱦᱮᱸ ᱥᱮ᱾ ᱱᱚᱣᱟ ᱪᱮᱫ ᱦᱩᱭᱱᱟ ᱞᱟᱹᱭ ᱯᱮᱥᱮ? ᱟ ᱚᱛ᱾ ᱪᱮᱫ ᱦᱩᱭᱩᱜ ᱠᱟᱱᱟ? ᱟᱛ, ᱦᱮᱸ ᱥᱮ᱾ ᱮᱱᱠᱷᱟᱱ ᱫᱚ ᱱᱚᱣᱟ ᱟᱛ ᱦᱩᱭᱩᱜ ᱠᱟᱱ ᱠᱷᱟᱱ ᱡᱩᱫᱤ ᱱᱚᱣᱟ ᱚᱛ ᱯᱚᱨᱮᱧ ᱚᱞᱟ, ᱮᱱᱠᱷᱟᱱ ᱱᱚᱣᱟ ᱪᱮᱫ ᱦᱩᱭᱩᱜᱼᱟ? ᱛᱟ᱾ ᱱᱚᱣᱟ ᱟ ᱯᱚᱨᱮ ᱚᱛ ᱤᱧ ᱞᱟᱜᱟᱣᱟ, ᱟᱛ ᱦᱩᱭᱩᱜᱼᱟ᱾ ᱚᱛ ᱯᱚᱨᱮ ᱟᱧ ᱞᱟᱜᱟᱣᱟ, ᱛᱟ ᱦᱩᱭᱩᱜᱼᱟ, ᱦᱮᱸ ᱥᱮ᱾ ᱚᱱᱠᱟᱜᱮ ᱚᱛ ᱯᱚᱨᱮ ᱪᱮᱫ ᱢᱮᱱᱟᱜ ᱟᱠᱟᱫ? ᱱᱚᱜᱼᱚᱭ ᱱᱤᱛᱚᱜ ᱫᱚ ᱱᱚᱣᱟ ᱛᱮᱵᱚ ᱟᱹᱭᱩᱨᱮᱜᱼᱟ, ᱱᱚᱣᱟ ᱟ ᱛᱮᱜᱮ ᱡᱚᱛᱚ, ᱱᱤᱛᱚᱜ ᱟ ᱛᱮᱜᱮ ᱡᱚᱛᱚ, ᱱᱤᱛᱚᱜ ᱫᱚ ᱟ ᱛᱮ ᱛᱮᱦᱮᱧ ᱫᱚᱵᱚ ᱧᱮᱞᱟ, ᱟ ᱛᱮ ᱯᱩᱨᱟᱹ ᱡᱚᱛᱚ ᱟ ᱛᱮ, ᱦᱮᱸ ᱥᱮ᱾ ᱟ ᱛᱮ ᱞᱟᱜᱟᱣ ᱞᱮᱠᱷᱟᱱ ᱪᱮᱫ ᱦᱩᱭᱩᱜ ᱠᱟᱱᱟ? ᱟ ᱚᱛ ᱪᱮᱫ ᱦᱩᱭᱩᱜ ᱠᱟᱱᱟ? ᱟᱛ᱾ ᱚᱛ ᱟ ᱛᱟ᱾ ᱚᱱᱠᱟᱜᱮ ᱟ ᱚ ᱪᱮᱫ ᱦᱩᱭᱱᱟ? ᱟᱜ ᱦᱩᱭᱱᱟ᱾ ᱟᱜ ᱫᱚ ᱟᱞᱚ ᱵᱚ ᱞᱟᱹᱭᱟ, ᱟᱜ ᱫᱚ ᱚᱦᱚᱫ ᱞᱟᱜᱟᱣ ᱞᱮᱱᱟ ᱟᱜ ᱦᱩᱭᱩᱜᱼᱟ, ᱢᱮᱱᱠᱷᱟᱱ ᱚᱱᱟ ᱫᱚ ᱟᱜ ᱠᱟᱱᱟ, ᱟᱜ ᱠᱟᱱᱟ᱾ ᱤᱱᱟᱹ ᱯᱚᱨᱮ ᱚ ᱯᱚᱨᱮ ᱟ ᱵᱚ ᱞᱟᱜᱟᱣᱟ, ᱮᱱᱠᱷᱟᱱ ᱱᱚᱣᱟ ᱪᱮᱫ ᱦᱩᱭᱩᱜᱼᱟ? ᱜᱟ ᱦᱩᱭᱩᱜᱼᱟ, ᱦᱮᱸ ᱥᱮ᱾ ᱚᱱᱟ ᱫᱚ ᱯᱟᱲᱦᱟᱣ ᱵᱩᱡᱷᱟᱹᱣᱮᱫᱼᱟ ᱵᱚ ᱚᱠᱟ ᱞᱮᱠᱟ ᱪᱮᱫ ᱪᱤᱠᱟᱹᱜ ᱠᱟᱱᱟ᱾ ᱤᱱᱟᱹ ᱯᱚᱨᱮ ᱚ ᱯᱚᱨᱮ ᱪᱮᱫ ᱢᱮᱱᱟᱜᱼᱟ? ᱚᱝ᱾ ᱟ ᱚᱝ ᱪᱮᱫ ᱦᱩᱭᱩᱜᱼᱟ? ᱟᱝ᱾ ᱟ ᱚᱝ ᱟᱝ᱾ ᱚᱝ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱞᱟᱹᱭ ᱯᱮ᱾ ᱟ ᱚᱝ ᱟᱝ᱾ ᱚᱝ ᱟ ᱝᱟ᱾ ᱝᱟ᱾ ᱦᱮᱸ ᱥᱮ? ᱤᱱᱟᱹ ᱯᱚᱨᱮ ᱚᱞ᱾ ᱟ ᱚᱞ ᱪᱮᱫ ᱦᱩᱭᱩᱜᱼᱟ? ᱟᱞ᱾ ᱚᱞ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱞᱟ᱾ ᱱᱚᱰᱮ ᱧᱮᱞ ᱯᱮ ᱪᱮᱫ ᱠᱟᱱᱟ? ᱱᱚᱣᱟ ᱪᱮᱫ ᱠᱟᱱᱟ? ᱟᱛ, ᱟᱜ, ᱟᱝ, ᱟᱞ᱾ ᱞᱟᱦᱟ ᱵᱚ ᱪᱮᱫ ᱵᱚ ᱪᱮᱫ ᱞᱮᱫ ᱛᱟᱦᱮᱱᱟ? ᱚᱛ, ᱚᱜ, ᱚᱝ, ᱚᱞ᱾ ᱛᱮᱦᱮᱧ ᱪᱮᱫ ᱵᱚ ᱪᱮᱫᱮᱜᱼᱟ? ᱟᱛ, ᱟᱜ, ᱟᱝ, ᱟᱞ᱾ ᱚᱱᱟ ᱫᱚ ᱢᱟᱱᱮ ᱯᱟᱲᱦᱟᱣ ᱟᱵᱚ, ᱚᱠᱟ ᱞᱮᱠᱟ ᱟ ᱞᱟᱜᱟᱣ ᱞᱮᱠᱷᱟᱱ ᱪᱮᱫ ᱵᱚ, ᱦᱮᱸ ᱥᱮ, ᱠᱮᱪᱮᱫ ᱟᱲᱟᱝ ᱞᱟᱦᱟᱨᱮ ᱟ ᱠᱚ ᱞᱟᱜᱟᱣ ᱞᱮᱠᱷᱟᱱ ᱪᱮᱫ ᱠᱚ ᱦᱩᱭᱩᱜᱼᱟ? ᱤᱱᱟᱹ ᱟ ᱛᱮᱵᱚ ᱧᱮᱞᱟ, ᱜᱟᱯᱟ ᱫᱚ ᱟᱨ ᱤ ᱛᱮᱵᱚ ᱧᱮᱞᱟ ᱚᱱᱠᱟ ᱜᱮ᱾ ᱱᱚᱣᱟ ᱢᱚᱱᱮ ᱠᱟᱜ ᱢᱮ, ᱱᱚᱜᱼᱚᱭ ᱥᱮ ᱱᱚᱝᱠᱟ ᱵᱚ ᱤᱭᱟᱹᱭᱟ, ᱟᱯᱮ ᱪᱮᱫ ᱵᱩᱡᱷᱟᱹᱣ ᱨᱮᱱᱟᱜ ᱪᱮᱥᱴᱟᱭ ᱯᱮ᱾ ᱨᱟᱦᱟ ᱟᱲᱟᱝ ᱠᱚ ᱠᱟᱱᱟ ᱚ, ᱟ, ᱤ, ᱩ, ᱮ, ᱚ᱾ ᱱᱚᱣᱟ ᱠᱚ ᱞᱟᱜᱟᱣ ᱦᱩᱭᱩᱜ ᱠᱟᱱᱟ᱾ ᱱᱚᱣᱟ ᱠᱚ ᱛᱮ ᱟᱲᱟᱝ ᱮᱫᱼᱟ ᱵᱚ, ᱟᱲᱟᱝ ᱦᱚᱪᱚᱭᱮᱫᱼᱟ ᱵᱚ, ᱪᱮᱫ ᱞᱮᱠᱟ ᱟᱲᱟᱝᱚᱜ ᱠᱟᱱᱟ᱾ ᱟᱫᱚ ᱱᱚᱣᱟ ᱵᱚ ᱧᱮᱞ ᱠᱟᱜ, ᱟ ᱚᱛ ᱠᱮᱜᱼᱟ ᱵᱚ, ᱦᱮᱸ ᱥᱮ? ᱱᱚᱣᱟ ᱟᱛ ᱦᱩᱭᱱᱟ᱾ ᱦᱚᱞᱟ ᱵᱚ ᱪᱮᱫ ᱵᱚ ᱧᱮᱞ ᱞᱮᱜᱼᱟ? ᱚᱛ, ᱚᱱᱠᱟ ᱵᱚ ᱧᱮᱞᱟ᱾ ᱛᱮᱦᱮᱧ ᱵᱚ ᱧᱮᱞᱮᱜᱼᱟ ᱟ ᱚᱛ, ᱟᱛ᱾ ᱜᱟᱯᱟ ᱪᱮᱫ ᱵᱚ ᱧᱮᱞᱟ? ᱤ ᱚᱛ, ᱪᱮᱫ ᱦᱩᱭᱱᱟ? ᱤᱛ᱾ ᱩ ᱞᱟᱜᱟᱣ ᱠᱟᱛᱮ ᱚᱛ ᱦᱩᱭᱩᱜᱼᱟ, ᱪᱮᱫ ᱦᱩᱭᱩᱜᱼᱟ? ᱩᱛ᱾ ᱤᱱᱟᱹ ᱯᱚᱨᱮ ᱮ ᱞᱟᱜᱟᱣ ᱠᱟᱛᱮ ᱚᱛ ᱞᱟᱜᱟᱣ ᱠᱟᱛᱮ ᱪᱮᱫ ᱦᱩᱭᱩᱜᱼᱟ? ᱮᱛ᱾ ᱟᱨ ᱚ ᱯᱚᱨᱮ ᱚᱛ ᱵᱚ ᱞᱟᱜᱟᱣ ᱞᱮᱠᱷᱟᱱ ᱚᱛ᱾ ᱚᱱᱠᱟ ᱦᱮᱸ ᱥᱮ? ᱚᱱᱠᱟ ᱵᱚ ᱧᱮᱞ ᱤᱫᱤᱭᱟ, ᱪᱮᱫ ᱞᱮᱠᱟ ᱯᱟᱲᱦᱟᱣ ᱤᱫᱤᱭᱟ᱾ ᱤᱱᱟᱹ ᱯᱚᱨᱮ ᱡᱩᱫᱤ ᱱᱚᱣᱟ ᱵᱚ ᱯᱚᱨᱮᱭᱟ, ᱚᱛ ᱯᱚᱨᱮ ᱵᱚ ᱚᱞᱟ, ᱪᱮᱫ ᱦᱩᱭᱩᱜᱼᱟ? ᱱᱚᱣᱟ ᱛᱚ ᱦᱩᱭᱱᱟ᱾ ᱚᱱᱟ ᱚᱛ ᱯᱚᱨᱮ ᱟ ᱦᱩᱭᱩᱜᱼᱟ, ᱪᱮᱫ ᱦᱩᱭᱩᱜᱼᱟ? ᱛᱟ ᱦᱩᱭᱩᱜᱼᱟ᱾ ᱚᱛ ᱯᱚᱨᱮ ᱤ ᱦᱩᱭᱩᱜᱼᱟ, ᱪᱮᱫ ᱦᱩᱭᱩᱜᱼᱟ? ᱛᱤ ᱦᱩᱭᱩᱜᱼᱟ᱾ ᱚᱛ ᱯᱚᱨᱮ ᱩ ᱞᱟᱜᱟᱣ ᱞᱮᱠᱷᱟᱱ ᱪᱮᱫ ᱦᱩᱭᱩᱜᱼᱟ? ᱛᱩ ᱦᱩᱭᱩᱜᱼᱟ᱾ ᱚᱛ ᱯᱚᱨᱮ ᱮ ᱞᱟᱜᱟᱣ ᱞᱮᱠᱷᱟᱱ ᱪᱮᱫ ᱦᱩᱭᱩᱜᱼᱟ? ᱛᱮ ᱦᱩᱭᱩᱜᱼᱟ᱾ ᱚᱛ ᱯᱚᱨᱮ ᱚ ᱞᱟᱜᱟᱣ ᱞᱮᱠᱷᱟᱱ ᱛᱚ ᱦᱩᱭᱩᱜᱼᱟ᱾ ᱱᱚᱜᱼᱚᱭ ᱛᱚᱨᱟ ᱚ ᱞᱟᱜᱟᱣ ᱞᱮᱠᱷᱟᱱ ᱛᱚ, ᱛᱚ, ᱛᱟ, ᱛᱤ, ᱛᱩ, ᱛᱮ, ᱛᱚ᱾ ᱦᱮᱸ ᱥᱮ? ᱱᱚᱝᱠᱟ, ᱚᱱᱠᱟ ᱜᱮ, ᱚᱱᱟ ᱜᱮ ᱵᱚ ᱪᱮᱫᱮᱜᱼᱟ ᱱᱟᱦᱟᱜ ᱵᱟᱹᱭ ᱵᱟᱹᱭ ᱛᱮ᱾ ᱞᱟᱦᱟ ᱚ ᱛᱮᱵᱚ ᱧᱮᱞ ᱠᱟᱜᱼᱟ, ᱟ ᱛᱮᱵᱚ ᱧᱮᱞᱟ, ᱤᱱᱟᱹ ᱯᱚᱨᱮ ᱱᱚᱣᱟ ᱛᱮ, ᱱᱚᱣᱟ ᱛᱮ, ᱱᱚᱣᱟ ᱛᱮ, ᱤᱱᱟᱹ ᱯᱚᱨᱮ ᱱᱚᱣᱟ᱾ ᱦᱮᱸ ᱥᱮ? ᱴᱷᱤᱠᱟᱹ ᱠᱮᱜᱼᱟ ᱵᱚᱱ? ᱚᱱᱟᱧ ᱢᱮᱛᱟᱭᱟ᱾ ᱤᱱᱟᱹ ᱯᱚᱨᱮ ᱪᱮᱫ ᱠᱟᱱᱟ ᱱᱚᱰᱮ? ᱟ ᱚᱞ, ᱟᱞ ᱦᱩᱭᱱᱟ᱾ ᱤᱱᱟᱹ ᱯᱚᱨᱮ ᱟ ᱛᱮᱢᱟ ᱵᱟᱝ ᱜᱟᱱᱚᱜ ᱠᱟᱱᱟ, ᱟᱛ ᱱᱤᱛᱚᱜ ᱫᱚ᱾ ᱟ, ᱦᱮᱸ, ᱟᱛ ᱨᱮ᱾ ᱤᱱᱟᱹ ᱯᱚᱨᱮ ᱟ, ᱟᱠ᱾ ᱪᱮᱫ ᱦᱩᱭᱱᱟ? ᱟᱠ᱾ ᱟᱠ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱠᱟ᱾ ᱟ, ᱟᱠ, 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 ᱟ, ᱠᱟ᱾ ᱱᱚᱜᱼᱚ ᱱᱚᱝᱠᱟ ᱠᱟᱹᱢᱤ ᱠᱟᱱᱟ, ᱦᱮᱸ ᱥᱮ? ᱱᱚᱣᱟ ᱫᱚ ᱵᱟᱝ ᱚᱞ ᱞᱟᱹᱠᱛᱤ ᱠᱟᱱᱟ᱾ ᱟᱠ, ᱟ, ᱠᱟ᱾ ᱤᱱᱟᱹ ᱯᱚᱨᱮ ᱟᱠ ᱯᱚᱨᱮ ᱪᱮᱫ ᱦᱩᱭᱩᱜ ᱠᱟᱱᱟ? ᱟᱡ᱾ ᱟ, ᱟᱡ᱾ ᱪᱮᱫ ᱦᱩᱭᱱᱟ? ᱟᱡ᱾ ᱟᱡ ᱯᱚᱨᱮ ᱟᱧ ᱞᱟᱜᱟᱣ, ᱟᱢᱤᱧ ᱚᱞ ᱠᱮᱜᱼᱟ᱾ ᱟᱡ ᱯᱚᱨᱮ ᱟᱧ ᱞᱟᱜᱟᱣ ᱪᱮᱫ ᱦᱩᱭᱩᱜᱼᱟ? ᱡᱟ᱾ ᱦᱮᱸ ᱥᱮ? ᱤᱱᱟᱹ ᱯᱚᱨᱮ ᱟᱨ ᱵᱚᱱ ᱧᱮᱞ ᱠᱟᱜ ᱞᱮᱜᱮ᱾ ᱟ, ᱟᱢ᱾ ᱪᱮᱫ ᱦᱩᱭᱱᱟ? ᱟᱢ᱾ ᱟ, ᱟᱢ, ᱟᱢ᱾ ᱟᱢ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱢᱟ᱾ ᱦᱮᱸ ᱥᱮ? ᱟᱢ, ᱟ, ᱢᱟ᱾ ᱤᱱᱟᱹ ᱯᱚᱨᱮ ᱟᱣ ᱧᱮᱞ ᱞᱮᱜᱮ, ᱟ, ᱚ᱾ ᱪᱮᱫ ᱦᱩᱭᱱᱟ? ᱟᱣ, ᱟᱣ, ᱟ, ᱪᱮᱫ ᱦᱩᱭᱩᱜᱼᱟ? ᱣᱟ᱾ ᱟ, ᱟᱣ, ᱪᱮᱫ ᱦᱩᱭᱱᱟ? ᱟᱣ, ᱟᱣ, ᱟ, ᱟᱣ, ᱟ, ᱣᱟ᱾ ᱦᱮᱸ ᱥᱮ? ᱤᱱᱟᱹ ᱯᱚᱨᱮ ᱤ ᱛᱮᱢᱟ ᱵᱟᱝ ᱜᱟᱱᱚᱜᱼᱟ, ᱟ, ᱤ ᱫᱚ, ᱤᱱᱟᱹ ᱯᱚᱨᱮ ᱤᱥ ᱠᱷᱚᱱ᱾ ᱟ ᱛᱮᱜᱮ ᱡᱷᱚᱛᱚ, ᱟ ᱛᱮᱜᱮ ᱡᱷᱚᱛᱚ ᱵᱚ ᱟᱹᱭᱩᱨ ᱞᱮᱜᱮ, ᱟ ᱛᱮᱜᱮ ᱡᱷᱚᱛᱚ ᱠᱮᱪᱮᱫ ᱟᱲᱟᱝ᱾ ᱨᱟᱦᱟ ᱟᱲᱟᱝ ᱫᱚ ᱵᱟᱵᱚ ᱞᱟᱜᱟᱣᱟ ᱢᱤᱫᱴᱟᱝ ᱫᱚ᱾ ᱨᱟᱦᱟ ᱟᱲᱟᱝ ᱛᱮᱵᱚ ᱟᱹᱭᱩᱨᱮᱜᱼᱟ, ᱠᱮᱪᱮᱫ ᱟᱲᱟᱝ ᱵᱚ ᱯᱚᱨᱮ ᱵᱚ ᱞᱟᱜᱟᱣᱟᱜ ᱠᱟᱱᱟ᱾ ᱦᱮᱸ ᱥᱮ? ᱪᱮᱫ ᱞᱮᱠᱟ ᱵᱩᱡᱷᱟᱹᱜ ᱠᱟᱱᱟ? ᱟᱹᱣ ᱦᱩᱭᱱᱟ, ᱟᱣ ᱦᱩᱭᱱᱟ, ᱤᱱᱟᱹ ᱯᱚᱨᱮ ᱪᱮᱫ ᱠᱟᱱᱟ? ᱤᱥ ᱛᱮ᱾ ᱟ, ᱤᱥ᱾ ᱪᱮᱫ ᱦᱩᱭᱱᱟ? ᱟᱥ᱾ ᱤᱥ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱥᱟ᱾ ᱵᱩᱡᱷᱟᱹᱣ ᱯᱮ᱾ ᱟ, ᱤᱥ, ᱟᱥ, ᱤᱥ, ᱟ, ᱥᱟ᱾ ᱤᱥ ᱞᱟᱦᱟᱨᱮ ᱟᱧ ᱞᱟᱜᱟᱣ ᱞᱮᱠᱷᱟᱱ ᱟᱥ ᱦᱩᱭᱩᱜᱼᱟ, ᱦᱮᱸ ᱥᱮ? ᱤᱥ ᱯᱚᱨᱮ ᱟᱧ ᱞᱟᱜᱟᱣ ᱞᱮᱠᱷᱟᱱ ᱫᱚ ᱥᱟ ᱦᱩᱭᱩᱜᱼᱟ᱾ ᱚᱱᱠᱟᱜᱮ ᱟ, ᱤᱦ, ᱪᱮᱫ ᱦᱩᱭᱩᱜᱼᱟ? ᱟᱦ᱾ ᱤᱦ ᱯᱚᱨᱮ ᱟᱧ ᱞᱟᱜᱟᱣ ᱞᱮᱠᱷᱟᱱ ᱦᱟ᱾ ᱤᱱᱟᱹ ᱯᱚᱨᱮ ᱟ, ᱤᱧ, ᱪᱮᱫ ᱦᱩᱭᱩᱜᱼᱟ? ᱟᱧ, ᱟᱧ᱾ ᱟᱨ ᱤᱧ ᱯᱚᱨᱮ ᱟᱧ ᱞᱟᱜᱟᱣ ᱞᱮᱠᱷᱟᱱ ᱧᱟ, ᱦᱮᱸ ᱥᱮ? ᱚᱱᱠᱟᱜᱮ ᱟ, ᱤᱨ, ᱪᱮᱫ ᱦᱩᱭᱱᱟ? ᱟᱨ, ᱤᱨ, ᱟ, ᱨᱟ, ᱦᱮᱸ ᱥᱮ? ᱤᱱᱟᱹ ᱯᱚᱨᱮ ᱤᱨ ᱛᱮ ᱪᱟᱵᱟᱭᱮᱱᱟ, ᱩᱪ ᱛᱮ᱾ ᱟ, ᱩᱪ, ᱪᱮᱫ ᱦᱩᱭᱱᱟ? ᱟᱪ᱾ ᱩᱪ ᱯᱚᱨᱮ ᱟᱧ ᱞᱟᱜᱟᱣ ᱪᱮᱫ ᱦᱩᱭᱩᱜᱼᱟ? ᱛᱚ ᱢᱤᱫ ᱫᱷᱟᱣ ᱵᱚ ᱯᱟᱲᱦᱟᱣ ᱠᱟᱜ ᱞᱮᱜᱮ, ᱪᱚᱞᱚ᱾ ᱱᱚᱣᱟ ᱪᱮᱫ ᱦᱩᱭᱱᱟ? ᱟᱛ᱾ ᱟ, ᱚᱛ, ᱟᱛ, ᱚᱛ, ᱟ, ᱛᱟ᱾ ᱟᱫᱚ ᱪᱮᱫ ᱞᱮᱠᱟ ᱧᱮᱞ ᱞᱮ ᱢᱟ? ᱟᱛ, ᱟᱜ, ᱟᱝ, ᱟᱞ, ᱟᱠ, ᱟᱡ, ᱟᱢ, ᱟᱣ, ᱟᱥ, ᱟᱦ, ᱟᱧ, ᱟᱨ, ᱟᱪ᱾ ᱟᱨᱦᱚᱸ ᱚᱛ ᱫᱚ ᱴᱷᱤᱠᱟᱹ ᱠᱟᱜ ᱜᱮᱭᱟ ᱵᱚᱱ᱾ ᱱᱚᱣᱟ ᱠᱚᱛᱮ ᱚᱠᱟ ᱠᱚᱨᱮ ᱦᱟᱸᱜ ᱥᱟᱵᱟᱫ ᱵᱮᱱᱟᱣ ᱟᱵᱚ ᱦᱟᱸᱜ, ᱱᱚᱣᱟ ᱠᱚᱛᱮ, ᱦᱮᱸ ᱥᱮ? ᱥᱚᱵᱫᱚ ᱵᱚ ᱵᱮᱱᱟᱣᱟ ᱱᱟᱦᱟᱜ᱾ ᱟᱨ ᱤᱱᱟᱹ ᱯᱚᱨᱮ ᱱᱚᱣᱟ ᱯᱟᱲᱦᱟᱣ ᱠᱟᱜ ᱞᱮᱜᱮ᱾ ᱱᱚᱣᱟ ᱪᱮᱫ ᱠᱟᱱᱟ? ᱚᱛ, ᱟ, ᱛᱟ, ᱜᱟ, ᱝᱟ, ᱚᱞ, ᱟ᱾ ᱪᱮᱫ ᱦᱩᱭᱱᱟ? ᱞᱟ, ᱟᱠ, ᱟ, ᱟᱡ, ᱟ, ᱡᱟ, ᱟᱢ, ᱟ, ᱟᱣ, ᱟ, ᱤᱥ, ᱟ, ᱥᱟ, ᱤᱦ, ᱟ, ᱦᱟ, ᱤᱧ, ᱟ, ᱧᱟ, ᱤᱨ, ᱟ, ᱨᱟ, ᱩᱪ, ᱟ, ᱴᱷᱤᱠ ᱜᱮᱭᱟ, ᱴᱷᱤᱠᱟᱹ ᱜᱮᱭᱟ ᱵᱚᱱ? ᱢᱮᱴᱟᱣ ᱟᱹᱧ ᱥᱮ ᱵᱟᱹᱧ ᱢᱮᱴᱟᱣ ᱦᱟᱛᱟᱲᱟ? ᱱᱚᱣᱟ ᱛᱮ, ᱩᱪ ᱛᱮ ᱦᱩᱭ ᱠᱟᱱᱟ ᱥᱮ? ᱤᱱᱟᱹ ᱯᱚᱨᱮ ᱱᱚᱣᱟ ᱛᱮᱵᱚ ᱚᱞᱟ᱾ ᱱᱮ ᱠᱟᱹᱴᱤᱡ ᱟᱞᱠᱟᱧ ᱢᱮᱴᱟᱣᱮᱫᱼᱟ᱾ ᱱᱮᱜᱼᱮ ᱱᱤᱭᱟᱹ ᱱᱚᱰᱮ ᱵᱚ ᱚᱞᱟ᱾ ᱩᱪ ᱛᱮ ᱦᱩᱭᱱᱟ, ᱩᱫ ᱛᱮᱵᱚ ᱧᱮᱞᱟ᱾ ᱟ ᱩᱫ ᱪᱮᱫ ᱦᱩᱭᱱᱟ? ᱟᱫ᱾ ᱟᱫ ᱫᱚ ᱵᱟᱝ ᱠᱟᱱᱟ, ᱩᱫ ᱠᱟᱱᱟ᱾ ᱦᱮᱸ ᱥᱮ? ᱟᱫ ᱡᱩᱫᱤᱢ ᱯᱟᱲᱦᱟᱣᱟ, ᱚᱦᱚᱫ ᱞᱟᱜᱟᱣ ᱢᱮ, ᱮᱱᱠᱷᱟᱱ ᱟᱫ ᱦᱩᱭᱩᱜᱼᱟ᱾ ᱟᱫ ᱢᱟ ᱵᱟᱝ, ᱱᱚᱣᱟ ᱫᱚ ᱟᱫ ᱠᱟᱱᱟ᱾ ᱦᱮᱸ ᱥᱮ? ᱮᱱᱠᱷᱟᱱ ᱫᱚ ᱩᱫ ᱯᱚᱨᱮ ᱟᱧ ᱞᱟᱜᱟᱣ ᱞᱮᱠᱷᱟᱱ ᱪᱮᱫ ᱦᱩᱭᱩᱜᱼᱟ? ᱫᱟ ᱦᱩᱭᱩᱜᱼᱟ᱾ ᱤᱱᱟᱹ ᱯᱚᱨᱮ ᱩᱬ᱾ ᱟ ᱩᱬ ᱪᱮᱫ ᱦᱩᱭᱱᱟ? ᱟᱬ᱾ ᱩᱬ ᱟ, ᱟᱬᱟ᱾ ᱦᱮᱸ ᱥᱮ? ᱱᱚᱣᱟ ᱛᱮ ᱥᱟᱵᱟᱫ ᱵᱚ ᱵᱮᱱᱟᱣ ᱮᱱᱟ, ᱟᱨ ᱯᱮ ᱪᱤᱱᱛᱟᱹᱭᱟ, ᱩᱭ ᱛᱮ ᱧᱮᱞ ᱠᱟᱜ ᱢᱮ᱾ ᱟ ᱩᱭ ᱪᱮᱫ ᱦᱩᱭᱱᱟ? ᱟᱭ᱾ ᱩᱭ ᱟ, ᱭᱟ᱾ ᱤᱱᱟᱹ ᱯᱚᱨᱮ ᱮᱯ ᱛᱮ᱾ ᱟ ᱮᱯ, ᱟᱯ᱾ ᱮᱯ ᱟ, ᱯᱟ᱾ ᱟ ᱮᱯ, ᱟᱯ᱾ ᱮᱯ ᱟ, ᱯᱟ᱾ ᱤᱱᱟᱹ ᱯᱚᱨᱮ ᱟ ᱮᱰ, ᱟᱰ᱾ ᱮᱰ ᱟ, ᱰᱟ᱾ ᱟ ᱮᱱ, ᱟᱱ᱾ ᱮᱱ ᱟ, ᱱᱟ᱾ ᱟ ᱮᱲ, ᱟᱲ᱾ ᱮᱲ ᱟ, ᱟᱲᱟ᱾ ᱦᱮᱸ ᱥᱮ? ᱤᱱᱟᱹ ᱯᱚᱨᱮ ᱢᱩᱪᱟᱹᱫ ᱠᱟᱜ ᱞᱮᱜᱮ ᱵᱚᱱ᱾ ᱱᱚᱰᱮ ᱦᱟᱹᱵᱤᱡ ᱦᱩᱭ ᱠᱟᱱᱟ, ᱱᱚᱣᱟᱧ ᱢᱮᱴᱟᱣ ᱠᱟᱜ ᱞᱮᱜᱮ᱾ ᱤᱱᱟᱹ ᱯᱚᱨᱮ ᱱᱚᱜᱼᱚ ᱱᱚᱰᱮ᱾ ᱟ ᱚᱴ, ᱟᱴ᱾ ᱚᱴ ᱟ, ᱴᱟ᱾ ᱴᱷᱤᱠᱟᱹᱭᱮᱫᱼᱟ ᱯᱮ? ᱟ ᱚᱴ, ᱟᱴ᱾ ᱚᱴ ᱟ, ᱴᱟ᱾ ᱟ ᱚᱯ, ᱟᱯ᱾ ᱚᱯ ᱟ, ᱵᱟ᱾ ᱦᱮᱸ ᱥᱮ? ᱤᱱᱟᱹ ᱯᱚᱨᱮ ᱟ ᱚᱝ, ᱟᱣ᱾ ᱚᱸ ᱟ, ᱣᱟ᱾ ᱟ ᱚᱦ, ᱟᱦ᱾ ᱚᱦ ᱟ, ᱦᱟ᱾ ᱱᱚᱰᱮ ᱟᱯᱮ ᱧᱮᱞ ᱯᱮ, ᱱᱚᱣᱟ ᱟᱨ ᱱᱚᱣᱟ ᱨᱮ ᱟᱹᱰᱤ ᱟᱠᱟᱥ ᱯᱟᱛᱟᱞ ᱛᱚᱯᱷᱟᱛ ᱢᱮᱱᱟᱜ ᱟᱠᱟᱫᱼᱟ᱾ ᱦᱮᱸ ᱥᱮ? ᱱᱚᱣᱟ ᱦᱚᱸ ᱞᱟᱹᱭ ᱟᱯᱮᱭᱟᱹᱧ ᱱᱟᱦᱟᱜ᱾ ᱴᱷᱤᱠᱟᱹ ᱠᱮᱜᱼᱟ ᱵᱚᱱ? ᱤᱱᱟᱹ ᱯᱚᱨᱮ ᱪᱚᱞᱚ ᱡᱚᱛᱚ ᱵᱚ ᱯᱟᱲᱦᱟᱣ ᱠᱟᱜᱼᱟ ᱢᱤᱫ ᱫᱷᱟᱣ ᱛᱮ, ᱤᱱᱟᱹ ᱯᱚᱨᱮ ᱥᱟᱵᱟᱫ ᱵᱚ ᱵᱮᱱᱟᱣᱟ᱾ ᱱᱚᱣᱟ ᱠᱚ ᱢᱩᱫᱽᱨᱮ ᱟ ᱛᱮ ᱟᱹᱭᱩᱨ ᱟᱠᱟᱫ ᱡᱟᱦᱟᱸ ᱛᱤᱱᱟᱹᱜ ᱜᱮ, ᱤᱱᱟᱹ ᱱᱚᱣᱟ ᱛᱮ ᱥᱟᱵᱟᱫ ᱵᱚ ᱵᱮᱱᱟᱣᱟ᱾ ᱛᱚᱵᱮ ᱪᱚᱞᱚ ᱯᱟᱲᱦᱟᱣ ᱠᱟᱜ ᱞᱮᱜᱮ᱾ ᱟᱛ, ᱤᱧ ᱥᱟᱞᱟᱜ ᱛᱮ ᱞᱟᱹᱭ ᱤᱫᱤ ᱯᱮ᱾ ᱟᱛ, ᱟᱜ, ᱟᱝ, ᱟᱞ, ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱛ, ᱟᱬ, ᱟᱭ, ᱟᱯ, ᱟᱰ, ᱟᱱ, ᱟᱲ, ᱟᱴ, ᱟᱯ, ᱟᱣ, ᱟᱦ᱾ ᱦᱮᱸ ᱥᱮ, ᱚᱱᱠᱟ ᱯᱟᱲᱦᱟᱜ ᱠᱟᱱᱟ᱾ ᱦᱚᱞᱟ ᱫᱚ ᱪᱮᱫ ᱵᱚ ᱯᱟᱲᱦᱟᱣ ᱞᱮᱜᱼᱟ? ᱱᱚᱰᱮ ᱚ ᱞᱟᱜᱟᱣ ᱠᱟᱛᱮ ᱠᱷᱟᱱ ᱪᱮᱫ ᱦᱩᱭᱩᱜᱼᱟ? ᱚᱛ᱾ ᱦᱮᱸ ᱥᱮ, ᱚᱛ, ᱚ, ᱟ ᱨᱟᱦᱟ ᱨᱮ ᱚ ᱫᱚ ᱞᱟᱜᱟᱣ ᱠᱷᱟᱱ ᱪᱮᱫ ᱦᱩᱭᱩᱜᱼᱟ? ᱚᱛ, ᱚ, ᱚᱝ, ᱚᱞ, ᱚᱠ, ᱚᱡ, ᱦᱮᱸ ᱥᱮ, ᱚᱢ, ᱚᱣ, ᱚᱥ, ᱚᱦ, ᱚᱧ, ᱚᱨ, ᱚᱪ, ᱚᱛ, ᱚᱬ, ᱚᱭ᱾ ᱦᱮᱸ ᱥᱮ, ᱚᱱᱠᱟ ᱯᱟᱲᱦᱟᱜ ᱠᱟᱱᱟ᱾ ᱟᱨ ᱡᱩᱫᱤ ᱤ ᱵᱚ ᱞᱟᱜᱟᱣᱟ, ᱪᱮᱫ ᱯᱟᱲᱦᱟᱜᱼᱟ? ᱦᱮᱸ ᱥᱮ, ᱪᱮᱫ ᱵᱚ ᱯᱟᱲᱦᱟᱜᱼᱟ? ᱤᱛ, ᱤᱜ, ᱤᱝ, ᱤᱞ, ᱤᱠ, ᱚᱱᱮ ᱚᱱᱠᱟ ᱯᱟᱲᱦᱟᱜᱼᱟ᱾ ᱦᱮᱸ ᱥᱮ, ᱤᱱᱟᱹ ᱯᱚᱨᱮ ᱤ ᱛᱮ ᱡᱩᱫᱤ ᱚᱱᱠᱟ, ᱩ ᱛᱮ ᱪᱮᱫ ᱦᱩᱭᱩᱜᱼᱟ? ᱩᱛ, ᱩᱜ, ᱩᱝ, ᱩᱞ, ᱩᱠ, ᱚᱱᱠᱟ᱾ ᱦᱮᱸ ᱥᱮ, ᱤᱱᱟᱹ ᱯᱚᱨᱮ ᱮ ᱛᱮᱠᱷᱟᱱ ᱪᱮᱫ ᱦᱩᱭᱩᱜᱼᱟ? ᱮᱛ, ᱮᱜ, ᱮᱝ, ᱮᱞ, ᱮᱠ, ᱚᱱᱠᱟ ᱥᱮ᱾ ᱟᱨ ᱚ ᱛᱮᱠᱷᱟᱱ ᱫᱚ ᱪᱮᱫ ᱦᱩᱭᱩᱜᱼᱟ? ᱯᱟᱲᱦᱟᱜ ᱢᱟᱥᱮ ᱞᱟᱹᱭ ᱯᱮ᱾ ᱚᱛ, ᱚᱜ, ᱚᱝ, ᱚᱞ, ᱚᱠ, ᱚᱡ, ᱦᱮᱸ ᱥᱮ, ᱚᱱᱠᱟ ᱪᱟᱞᱟᱜᱼᱟ᱾ ᱛᱚᱵᱮ ᱪᱚᱞᱚ ᱱᱚᱣᱟ ᱛᱮ ᱠᱤᱪᱷᱩ ᱥᱟᱵᱟᱫ ᱵᱚ ᱵᱮᱱᱟᱣᱟ, ᱦᱮᱸ ᱥᱮ, ᱴᱷᱤᱠᱟᱹ ᱠᱮᱜᱼᱟ ᱯᱮ? ᱱᱚᱜᱼᱚ ᱱᱟ ᱠᱚᱬ ᱨᱮ, ᱱᱚᱰᱮ ᱠᱚᱬ ᱨᱮᱧ ᱚᱞᱮᱜᱼᱟ᱾ ᱱᱚᱣᱟᱧ ᱢᱮᱴᱟᱣᱮᱜᱼᱟ᱾ ᱦᱮᱸ, ᱱᱤᱭᱟᱹ ᱵᱷᱤᱛᱤᱨ ᱨᱮ ᱦᱟᱱᱛᱮᱱᱟᱜ ᱵᱟᱝ ᱧᱮᱞᱚᱜᱼᱟ, ᱦᱮᱸ ᱥᱮ? ᱦᱮᱸ, ᱱᱤᱭᱟᱹ ᱰᱟᱵᱞᱟ ᱵᱷᱤᱛᱤᱨ ᱨᱮ᱾ ᱛᱟᱦᱞᱮ ᱟᱵᱚ ᱱᱚᱰᱮ ᱵᱚ ᱯᱟᱸᱡᱟᱭᱟ᱾ ᱱᱚᱣᱟ ᱠᱚ ᱢᱩᱫᱽ ᱨᱮ ᱟᱵᱚ ᱥᱟᱵᱟᱫ ᱵᱚ ᱵᱮᱱᱟᱣᱟ᱾ ᱛᱟᱦᱞᱮ ᱧᱮᱞ ᱯᱮ, ᱱᱚᱣᱟ ᱪᱮᱫ ᱠᱟᱱᱟ? ᱦᱮᱸ, ᱱᱚᱰᱮ ᱵᱚ ᱯᱟᱸᱡᱟ ᱠᱮᱜᱼᱟ᱾ ᱟ ᱚᱞ, ᱪᱮᱫ ᱦᱩᱭᱱᱟ? ᱟᱞ᱾ ᱤᱱᱟᱹ ᱯᱚᱨᱮ ᱟᱝ ᱯᱟᱸᱡᱟ ᱯᱮ, ᱟᱝ ᱚᱠᱟᱨᱮ ᱢᱮᱱᱟᱜᱼᱟ? ᱟᱞ ᱯᱮ ᱧᱮᱞ ᱠᱮᱜᱼᱟ, ᱟᱝ ᱱᱤᱛᱚᱜ ᱯᱟᱸᱡᱟ ᱯᱮ, ᱱᱚᱰᱮ ᱚᱠᱟᱨᱮ ᱢᱮᱱᱟᱜᱼᱟ? ᱱᱚᱰᱮ ᱧᱮᱞ ᱯᱮ, ᱱᱚᱜᱼᱚᱭ ᱛᱟᱨᱟ ᱱᱚᱰᱮ ᱜᱮ, ᱦᱮᱸᱥᱮ? ᱛᱟᱦᱞᱮ ᱱᱚᱰᱮ ᱟᱝ ᱵᱚ ᱞᱟᱜᱟᱣᱟ᱾ ᱢᱮᱱᱠᱷᱟᱱ ᱪᱮᱫ ᱥᱟᱵᱟᱫ ᱦᱩᱭᱱᱟ ᱵᱟᱨᱭᱟ ᱢᱮᱥᱟ ᱠᱟᱛᱮ? ᱟᱞᱟᱝ᱾ ᱧᱮᱞ ᱯᱮ ᱱᱚᱣᱟ ᱟᱞ, ᱟ ᱚᱞ, ᱟᱞ, ᱟ ᱚᱝ, ᱟᱝ᱾ ᱪᱮᱫ ᱦᱩᱭᱱᱟ? ᱟᱞᱟᱝ᱾ ᱦᱮᱸ ᱥᱮ? ᱟᱨᱦᱚᱸ ᱚᱱᱠᱟᱱᱟᱜ ᱯᱟᱸᱡᱟᱭ ᱯᱮ᱾ ᱱᱚᱰᱮ ᱟ ᱤᱥ ᱪᱮᱫ ᱦᱩᱭᱱᱟ? ᱟᱵᱚ ᱟᱥᱲᱟ ᱵᱚ ᱚᱞᱟ, ᱛᱟᱦᱞᱮ ᱯᱟᱸᱡᱟᱭ ᱯᱮ ᱢᱟᱥᱮ, ᱱᱚᱰᱮ ᱪᱮᱫ ᱦᱩᱭ ᱠᱟᱱᱟ? ᱟᱥ᱾ ᱱᱚᱜᱼᱚᱭ ᱟᱥ, ᱦᱮᱸ ᱥᱮ? ᱟᱥ ᱦᱩᱭᱱᱟ᱾ ᱤᱱᱟᱹ ᱯᱚᱨᱮ ᱟᱲᱟ, ᱟᱲᱟ ᱯᱟᱸᱡᱟᱭ ᱯᱮ, ᱟᱲᱟ᱾ ᱱᱚᱣᱟ ᱢᱟ ᱟᱲ ᱠᱟᱱᱟ, ᱮᱲ ᱟ, ᱱᱚᱜᱼᱚᱭ ᱛᱚᱨᱟ᱾ ᱮᱱᱠᱷᱟᱱ ᱪᱮᱫ ᱥᱟᱵᱟᱫ ᱵᱮᱱᱟᱣ ᱱᱚᱣᱟ? ᱟᱥᱲᱟ᱾ ᱢᱟᱥᱮ ᱟᱯᱮ ᱵᱮᱱᱟᱣ ᱤᱫᱤ ᱯᱮ, ᱪᱚᱞᱚ ᱟᱯᱮ ᱛᱮ ᱥᱟᱵᱟᱫ ᱵᱮᱱᱟᱣ ᱯᱮ᱾ ᱤᱱᱟᱹ ᱯᱚᱨᱮ ᱧᱮᱞᱟᱵᱚ, ᱡᱟ, ᱟᱵᱚ ᱡᱟᱞᱟ ᱵᱚ ᱚᱞᱟ, ᱡᱟᱞᱟ, ᱡᱟᱞᱟ ᱯᱟᱸᱡᱟ ᱯᱮ ᱱᱚᱰᱮ, ᱡᱟ ᱯᱟᱸᱡᱟ ᱯᱮ ᱞᱟᱦᱟ, ᱡᱟ ᱯᱟᱸᱡᱟ ᱯᱮ᱾ ᱟᱡ, ᱟᱡ ᱠᱷᱟᱱ ᱩᱞᱴᱟᱹ ᱪᱮᱫ ᱦᱩᱭᱩᱜ ᱠᱟᱱᱟ? ᱡᱟ, ᱱᱚᱜᱼᱚᱭ ᱛᱚᱨᱟ, ᱱᱚᱜᱼᱚᱭ ᱡᱟ᱾ ᱱᱚᱝᱠᱟ ᱜᱮ ᱥᱟᱵᱟᱫ ᱱᱚᱰᱮ ᱠᱷᱚᱱ ᱵᱮᱱᱟᱜᱼᱟ, ᱱᱚᱝᱠᱟ ᱯᱟᱲᱦᱟᱜᱼᱟ, ᱟᱡ, ᱟᱡ, ᱡᱟ᱾ ᱞᱟ ᱵᱚ ᱯᱟᱸᱡᱟᱭᱟ, ᱞᱟ ᱚᱠᱟᱨᱮ ᱢᱮᱱᱟᱜᱼᱟ? ᱱᱚᱜᱼᱚᱭ ᱛᱚᱨᱟ, ᱞᱟ ᱱᱚᱜᱼᱚᱭ᱾ ᱮᱱᱠᱷᱟᱱ ᱫᱚ ᱪᱮᱫ ᱦᱩᱭᱱᱟ ᱱᱚᱣᱟ ᱫᱚ? ᱡᱟᱞᱟ, ᱦᱮᱸ ᱥᱮ? ᱱᱚᱝᱠᱟ ᱯᱟᱲᱦᱟᱜ ᱠᱟᱱᱟ, ᱡᱟᱞᱟ᱾ ᱟᱨᱦᱚᱸ ᱢᱟᱞᱟ ᱡᱩᱫᱤ ᱵᱚ ᱚᱞᱟ, ᱢᱟᱞᱟ ᱵᱚ ᱚᱞᱟ, ᱮᱱᱠᱷᱟᱱ ᱫᱚ ᱢᱟᱞᱟ, ᱢᱟ ᱯᱟᱸᱡᱟᱭ ᱯᱮ ᱢᱟᱥᱮ ᱱᱚᱰᱮ ᱢᱩᱫᱽ ᱨᱮ᱾ ᱟᱢ ᱚᱠᱟᱨᱮ ᱢᱮᱱᱟᱜ ᱟᱠᱟᱫ? ᱟᱢ ᱧᱮᱞ ᱯᱮ, ᱱᱚᱜᱼᱚᱭ ᱛᱚᱨᱟ ᱟᱢ ᱨᱮ ᱩᱞᱴᱟᱹ ᱪᱮᱫ ᱦᱩᱭᱩᱜᱼᱟ? ᱢᱟ, ᱱᱚᱜᱼᱚᱭ ᱛᱚᱨᱟ ᱢᱟ ᱱᱚᱰᱮ ᱦᱩᱭᱩᱜᱼᱟ, ᱦᱮᱸ ᱥᱮ? ᱞᱟᱭᱟ, ᱞᱟ ᱵᱚ ᱚᱞᱟ᱾ ᱞᱟ ᱡᱩᱫᱤ ᱵᱚ ᱚᱞᱟ, ᱮᱱᱠᱷᱟᱱ ᱫᱚ ᱟᱞ ᱯᱟᱸᱡᱟᱭ ᱯᱮ᱾ ᱟ, ᱛ, ᱟ, ᱟᱝ, ᱟᱞ᱾ ᱟᱞ ᱨᱮᱱᱟᱜ ᱩᱞᱴᱟᱹ ᱪᱮᱫ ᱦᱩᱭᱩᱜ ᱠᱟᱱᱟ? ᱞᱟ᱾ ᱚᱞ ᱯᱚᱨᱮ ᱟᱢ ᱞᱟᱜᱟᱣ ᱠᱷᱟᱱ ᱞᱟ ᱦᱩᱭᱩᱜᱼᱟ, ᱱᱚᱜᱼᱚᱭ ᱛᱚᱨᱟ ᱞᱟ᱾ ᱮᱱᱠᱷᱟᱱ ᱱᱚᱰᱮ ᱞᱟᱜᱟᱣ ᱢᱮ ᱚᱞ ᱟᱞᱟ᱾ ᱮᱱᱠᱷᱟᱱ ᱪᱮᱫ ᱦᱩᱭᱱᱟ? ᱢᱟᱞᱟ᱾ ᱚᱱᱠᱟᱜᱮ ᱟᱨᱦᱚᱸ ᱱᱚᱰᱮ ᱡᱩᱫᱤ ᱵᱚᱱ ᱧᱮᱞᱟ, ᱱᱚᱣᱟᱧ ᱢᱮᱴᱟᱣᱮᱫᱼᱟ, ᱦᱮᱸ ᱥᱮ? ᱥᱟᱞᱟ ᱡᱩᱫᱤ ᱵᱚ ᱚᱞᱟ, ᱥᱟᱞᱟ, ᱮᱱᱠᱷᱟᱱ ᱫᱚ ᱥᱟᱞᱟ ᱡᱩᱫᱤ ᱵᱚ ᱚᱞᱟ, ᱥᱟ ᱯᱟᱸᱡᱟᱭ ᱯᱮ ᱱᱚᱣᱟ ᱢᱩᱫᱽᱨᱮ, ᱥᱟ ᱯᱟᱸᱡᱟᱭ ᱠᱷᱟᱱ ᱯᱮ ᱤᱥ ᱧᱟᱢ ᱦᱩᱭᱩᱜ ᱛᱟᱯᱮᱭᱟ᱾ ᱤᱥ ᱚᱠᱟᱨᱮ ᱢᱮᱱᱟᱜᱼᱟ? ᱱᱚᱰᱮ᱾ ᱱᱚᱜᱼᱚᱭ ᱛᱟᱦᱞᱮ ᱤᱥ ᱫᱚ ᱱᱚᱰᱮ ᱜᱮ ᱛᱟᱦᱮᱱᱟ, ᱚᱠᱟ ᱨᱮᱦᱚᱸ ᱵᱟᱹᱪᱩᱜᱼᱟ᱾ ᱚᱱᱟ ᱨᱮᱱᱟᱜ ᱥᱟ ᱦᱩᱭᱩᱜ ᱠᱟᱱᱟ, ᱱᱚᱜᱼᱚᱭ ᱱᱚᱣᱟ ᱫᱚ ᱟᱥ ᱠᱟᱱᱟ, ᱥᱟ ᱢᱟ ᱵᱟᱝ ᱠᱟᱱᱟ᱾ ᱚᱠᱟ ᱠᱟᱱᱟ ᱥᱟ? ᱱᱚᱣᱟ ᱥᱮ ᱱᱚᱣᱟ? ᱱᱚᱣᱟᱴᱟᱜ ᱠᱟᱱᱟ ᱥᱟ᱾ ᱮᱱᱠᱷᱟᱱ ᱫᱚ ᱱᱚᱣᱟ ᱦᱩᱭᱱᱟ ᱥᱟ, ᱤᱥ ᱟ ᱥᱟ᱾ ᱞᱟ ᱯᱟᱸᱡᱟ ᱯᱮ, ᱞᱟ᱾ ᱞᱟ ᱠᱷᱟᱱ ᱫᱚ ᱚᱞ ᱯᱟᱸᱡᱟ ᱦᱩᱭᱩᱜ ᱛᱟᱯᱮᱭᱟ, ᱦᱮᱸ ᱥᱮ? ᱚᱞ ᱚᱠᱟᱨᱮ ᱢᱮᱱᱟᱜ ᱟᱠᱟᱫᱼᱟ? ᱦᱮᱸ ᱛᱚᱨᱟ, ᱱᱚᱣᱟ ᱠᱟᱱᱟ, ᱵᱟᱠᱷᱟᱱ ᱱᱚᱣᱟ ᱠᱟᱱᱟ, ᱱᱚᱣᱟ ᱢᱩᱫᱽᱨᱮ ᱡᱟᱦᱟᱸ ᱠᱟᱱᱟ, ᱧᱮᱞ ᱠᱟᱜ ᱵᱮᱱ, ᱱᱚᱣᱟ ᱟᱞ, ᱱᱚᱣᱟ ᱦᱩᱭᱩᱜ ᱠᱟᱱᱟ ᱞᱟ᱾ ᱛᱟᱦᱚᱞᱮ ᱠᱷᱟᱱ ᱚᱠᱟ ᱦᱩᱭᱩᱜᱼᱟ? ᱟ ᱚᱞ, ᱟᱞ, ᱚᱞ, ᱟᱞᱟ᱾ ᱮᱱᱠᱷᱟᱱ ᱚᱠᱟᱴᱟᱜ ᱦᱩᱭᱩᱜ ᱠᱟᱱᱟ? ᱞᱟ ᱫᱚ ᱱᱚᱣᱟ ᱥᱮ ᱱᱚᱣᱟ? ᱱᱚᱣᱟᱴᱟᱜ? ᱮᱱᱠᱷᱟᱱ ᱫᱚ ᱦᱩᱭᱱᱟ ᱪᱮᱫ ᱦᱩᱭᱱᱟ? ᱥᱟᱞᱟ᱾ ᱴᱷᱤᱠ ᱜᱮᱭᱟ ᱯᱮ? ᱟᱪᱪᱷᱟ, ᱠᱟᱞᱟ ᱵᱚ ᱚᱞᱟ ᱱᱤᱛᱚᱜ ᱫᱚ᱾ ᱠᱟᱞᱟ, ᱠᱟᱞᱟ ᱠᱷᱟᱱ ᱫᱚ ᱟᱠ ᱯᱟᱸᱡᱟᱭ ᱯᱮ ᱱᱚᱰᱮ, ᱠᱟᱞᱟ᱾ ᱱᱚᱜᱼᱚᱭ ᱛᱚᱨᱟ᱾ ᱦᱮᱸ ᱥᱮ? ᱛᱟᱦᱚᱞᱮ ᱱᱚᱣᱟᱴᱟᱜ ᱥᱮ ᱱᱚᱣᱟᱴᱟᱜ, ᱚᱠᱟᱴᱟᱜ ᱦᱩᱭᱩᱜᱼᱟ ᱠᱟᱞᱟ ᱞᱟᱹᱜᱤᱫ ᱫᱚ? ᱟᱠ ᱥᱮ ᱠᱟ? ᱦᱮᱸ, ᱠᱟ, ᱱᱚᱣᱟ ᱦᱩᱭᱱᱟ᱾ ᱱᱚᱣᱟ ᱱᱚᱰᱮ ᱚᱞ ᱯᱮ ᱠᱟ, ᱚ, ᱟᱠ, ᱟᱠᱟ, ᱦᱮᱸ ᱥᱮ? ᱤᱱᱟᱹ ᱯᱚᱨᱮ ᱠᱟ ᱦᱩᱭᱱᱟ, ᱞᱟ ᱱᱤᱛᱚᱜ ᱫᱚ ᱯᱟᱸᱡᱟᱭ ᱯᱮ᱾ ᱱᱚᱜᱼᱚᱭ ᱛᱚᱨᱟ ᱚᱞ ᱯᱟᱸᱡᱟ ᱠᱷᱟᱱ, ᱟᱞ ᱠᱷᱟᱱ ᱫᱚ ᱱᱚᱣᱟ ᱦᱩᱭᱩᱜᱼᱟ ᱞᱟ᱾ ᱮᱱᱠᱷᱟᱱ ᱫᱚ ᱪᱮᱫ ᱦᱩᱭᱱᱟ? ᱠᱟᱞᱟ᱾ ᱴᱷᱤᱠ ᱜᱮᱭᱟ ᱯᱮ? ᱟᱨᱦᱚᱸ ᱚᱱᱠᱟᱱᱟᱜ ᱪᱮᱫ ᱟᱲᱟᱝ ᱚᱞᱚᱜᱼᱟ ᱞᱟᱹᱭ ᱯᱮᱥᱮ? ᱨᱟᱲᱟ᱾ ᱨᱟᱲᱟ ᱚᱞ ᱯᱮ ᱢᱟ, ᱨᱟᱲᱟ᱾ ᱨᱟᱲᱟ ᱚᱠᱟ ᱨᱮ ᱵᱚᱱ, ᱨᱟᱲᱟ ᱠᱷᱟᱱ ᱫᱚ ᱤᱨ ᱯᱟᱸᱡᱟ ᱯᱮ ᱱᱚᱰᱮ ᱢᱚᱫᱽᱫᱷᱮ ᱨᱮ, ᱚᱠᱟᱨᱮ? ᱦᱮᱸ, ᱱᱚᱜᱼᱚᱭ ᱛᱚᱨᱟ ᱥᱮ, ᱱᱚᱣᱟ ᱥᱮ ᱱᱚᱣᱟ ᱚᱠᱟᱴᱟᱜ ᱦᱩᱭᱩᱜᱼᱟ ᱞᱟᱹᱭ ᱯᱮ? ᱟ ᱤᱨ ᱟᱨ ᱥᱮ ᱤᱨ ᱟ ᱨᱟ? ᱨᱟ, ᱱᱚᱣᱟ ᱦᱩᱭᱱᱟ ᱤᱨ ᱟ ᱨᱟ᱾ ᱤᱱᱟᱹ ᱯᱚᱨᱮ ᱮᱲ ᱟ ᱯᱟᱸᱡᱟ ᱯᱮ, ᱲᱟ᱾ ᱱᱚᱣᱟ ᱫᱚ, ᱦᱮᱸ ᱥᱮ, ᱟ ᱮᱲ ᱟᱲ ᱥᱮ ᱱᱚᱣᱟ ᱚᱠᱟᱴᱟᱜ ᱦᱩᱭᱩᱜᱼᱟ ᱱᱚᱣᱟ ᱢᱩᱫᱽ ᱨᱮ? ᱱᱚᱣᱟᱴᱟᱜ, ᱦᱮᱸ ᱥᱮ? ᱮᱱᱠᱷᱟᱱ ᱪᱮᱫ ᱦᱩᱭᱱᱟ? ᱨᱟᱲᱟ᱾ ᱱᱚᱜᱼᱚ ᱱᱚᱝᱠᱟ ᱯᱟᱲᱦᱟᱣ ᱵᱚ ᱴᱷᱤᱠᱟᱹ ᱠᱮᱜᱼᱟ, ᱟ ᱛᱮ ᱚᱠᱟ ᱞᱮᱠᱟ ᱟᱹᱭᱩᱨ ᱠᱟᱜᱼᱟᱭ, ᱦᱮᱸ ᱥᱮ? ᱟᱨ ᱚᱠᱟ ᱞᱮᱠᱟ ᱥᱟᱵᱟᱫ ᱵᱚ ᱵᱮᱱᱟᱣᱮᱜᱼᱟ, ᱚᱱᱟ ᱵᱚ ᱴᱷᱤᱠᱟᱹ ᱠᱮᱜᱼᱟ, ᱦᱮᱸ ᱥᱮ? ᱪᱚᱞᱚ, ᱟᱯᱮ ᱦᱚᱸ ᱵᱮᱱᱟᱣ ᱯᱮ᱾ ᱟᱨ ᱪᱚᱞᱚ, ᱟᱨ ᱢᱤᱫ ᱫᱷᱟᱣ ᱵᱚ ᱯᱟᱲᱦᱟᱣ ᱠᱟᱜᱼᱟ᱾ ᱤᱱᱟᱹ ᱯᱚᱨᱮ ᱟᱯᱮ ᱦᱚᱸ ᱡᱩᱫᱤ ᱱᱚᱣᱟ ᱵᱩᱡᱷᱟᱹᱣᱮᱫ ᱛᱟᱵᱚᱱᱟ ᱯᱮ, ᱮᱱᱠᱷᱟᱱ ᱫᱚ ᱪᱚᱞᱚ, ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ ᱪᱮᱫ ᱞᱮᱠᱟ ᱵᱩᱡᱷᱟᱹᱣᱮᱫ ᱠᱟᱱᱟ᱾ ᱵᱟᱯᱮ ᱵᱩᱡᱷᱟᱹᱣ ᱠᱷᱟᱱ ᱫᱚ ᱟᱨ ᱵᱤᱥᱛᱟᱨ ᱧᱚᱜ ᱛᱮᱧ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟ, ᱦᱮᱸ ᱥᱮ? ᱱᱚᱣᱟ ᱡᱟᱦᱟᱸ ᱠᱟᱱᱟ, ᱟ ᱛᱮ ᱡᱟᱦᱟᱸ ᱛᱤᱱᱟᱹᱜ ᱟᱲᱟᱝᱚᱜ ᱠᱟᱱᱟ, ᱚᱱᱟ ᱥᱟᱵᱟᱫ ᱠᱚᱢ ᱥᱮ ᱠᱚᱢ ᱯᱮᱭᱟ ᱯᱩᱱᱭᱟᱹ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ, ᱤᱧ ᱦᱚᱸᱧ ᱴᱷᱤᱠᱟᱹᱭᱟ ᱥᱮ ᱵᱟᱝᱟ᱾ ᱪᱚᱞᱚ, ᱪᱮᱫᱚᱜ ᱨᱮᱱᱟᱜ ᱤᱪᱪᱷᱟᱹ ᱢᱮᱱᱟᱜ ᱛᱟᱵᱚᱱᱟ, ᱦᱮᱸ ᱥᱮ? ᱛᱚᱵᱮ ᱪᱚᱞᱚ, ᱢᱤᱫ ᱫᱷᱟᱣ ᱵᱚ ᱯᱟᱲᱦᱟᱣ ᱠᱟᱜᱼᱟ, ᱤᱱᱟᱹ ᱯᱚᱨᱮ ᱱᱚᱰᱮ ᱫᱚᱵᱚ ᱛᱷᱩᱠᱟᱹᱢ ᱠᱟᱜ ᱛᱟᱦᱮᱱ ᱫᱚ ᱤᱱᱠᱟᱹ ᱜᱮ᱾ ᱪᱚᱞᱚ, ᱯᱟᱲᱦᱟᱣ ᱯᱮ᱾ ᱟᱛ, ᱟᱯᱮ ᱫᱚ ᱟᱞᱚᱯᱮ ᱯᱟᱲᱦᱟᱣ, ᱯᱟᱲᱦᱟᱣ ᱤᱧ᱾ ᱟᱛ, ᱟ, ᱟᱝ, ᱟᱞ, ᱟᱠ, ᱟᱡ᱾ ᱢᱮᱱᱠᱷᱟᱱ ᱱᱚᱣᱟ ᱨᱮᱱᱟᱜ ᱩᱞᱴᱟᱹ ᱡᱩᱫᱤ ᱯᱟᱲᱦᱟᱣ ᱟᱵᱚ, ᱱᱚᱣᱟ ᱟ, ᱚᱛ, ᱚᱛ, ᱱᱚᱣᱟ ᱠᱚ ᱫᱷᱟᱨᱮ ᱠᱟᱛᱮ, ᱮᱱᱠᱷᱟᱱ ᱪᱮᱫ ᱦᱩᱭᱩᱜᱼᱟ? ᱛᱟ, ᱜᱟ, ᱝᱟ, ᱞᱟ, ᱠᱟ, ᱡᱟ, ᱢᱟ, ᱣᱟ, ᱥᱟ, ᱦᱟ, ᱧᱟ, ᱨᱟ, ᱪᱟ᱾ ᱦᱮᱸ ᱥᱮ? ᱪᱮᱫ ᱦᱩᱭᱩᱜᱼᱟ? ᱫᱟ, ᱲᱟ, ᱭᱟ, ᱯᱟ, ᱫᱟ, ᱱᱟ, ᱲᱟ᱾ ᱦᱮᱸ ᱥᱮ? ᱚᱱᱠᱟ ᱜᱮ ᱯᱟᱲᱦᱟᱜ ᱠᱟᱱᱟ᱾ ᱟᱨ ᱱᱚᱣᱟ ᱠᱷᱟᱱ ᱫᱚ ᱪᱮᱫ ᱦᱩᱭᱩᱜᱼᱟ? ᱟᱛ, ᱟᱜ, ᱟᱝ, ᱟᱞ, ᱟᱠ, ᱟᱡ, ᱟᱢ, ᱟᱣ, ᱟᱥ, ᱟᱦ, ᱟᱧ, ᱟᱨ, ᱟᱪ, ᱟᱛ, ᱟᱲ, ᱟᱭ, ᱟᱯ, ᱮᱰ, ᱟᱰ, ᱟᱱ, ᱟᱲ᱾ ᱦᱮᱸ ᱥᱮ? ᱚᱱᱠᱟ ᱜᱮ ᱪᱟᱞᱟᱜᱼᱟ᱾ ᱛᱚᱵᱮ ᱴᱷᱤᱠᱟᱹ ᱠᱮᱜᱼᱟ ᱯᱮ ᱚᱠᱟ ᱞᱮᱠᱟ ᱯᱟᱲᱦᱟᱜ ᱠᱟᱱᱟ? ᱦᱮᱸ ᱥᱮ? ᱛᱚᱵᱮ ᱪᱚᱞᱚ, ᱥᱟᱱᱟᱢ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ᱾ ᱫᱚᱦᱲᱟ ᱛᱮ ᱡᱚᱦᱟᱨ᱾